ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩᱞᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ 2006 ᱵᱚᱱᱟᱫᱷᱤᱠᱟᱨ ᱟᱭᱤᱱ ᱞᱟᱹᱜᱩ ᱚᱪᱚᱭ ᱞᱟᱹᱜᱤᱫ ᱡᱩᱣᱟᱹᱱ ᱛᱤᱨᱞᱟᱹ ᱠᱚ ᱞᱟᱦᱟ ᱦᱤᱡᱩᱜ ᱠᱟᱱᱟ᱾ ᱢᱟᱞᱫᱟ ᱵᱟᱡᱟᱨ ᱨᱮ ᱟᱹᱫᱤᱵᱟᱹᱥᱤ ᱥᱟᱱᱛᱟᱲ ᱢᱟᱪᱮᱫ ᱥᱩᱫᱤᱯ ᱴᱩᱰᱩ ᱪᱮᱛᱟᱱ ᱵᱮᱵᱟᱹᱲᱤᱡ ᱱᱟᱦᱟᱪᱟᱨ, ᱫᱟᱞ ᱛᱚᱞ ᱵᱤᱨᱩᱫᱽ ᱨᱮ ᱨᱟᱸᱜᱟᱣᱱᱟ ᱡᱚᱢᱮᱞᱟᱭ ᱟᱨ ᱢᱤᱪᱷᱤᱞ ᱦᱩᱭ ᱮᱱᱟ᱾ ᱯᱚᱥᱪᱤᱢ ᱢᱮᱫᱽᱱᱤᱯᱩᱨ ᱡᱮᱞᱟ ᱱᱟᱨᱟᱭᱚᱱᱜᱚᱲ ᱨᱮᱱᱟᱜ ᱪᱟᱛᱩᱨᱤ ᱵᱷᱟᱲᱟ ᱨᱮ ᱫᱷᱤᱠᱠᱟᱨ ᱢᱤᱪᱷᱤᱞ᱾ ᱪᱟᱹᱲᱤᱭᱟᱹ ᱠᱚᱲ ᱜᱮ ᱟᱹᱫᱤᱵᱟᱹᱥᱤ ᱠᱚ ᱵᱤᱨ ᱨᱮᱱᱟᱜ ᱟᱹᱭᱫᱟᱹᱨ ᱤᱫᱤ ᱠᱟᱛᱮ ᱪᱮᱸᱜᱷᱟᱣ ᱪᱤᱨᱜᱟᱹᱞ ᱨᱮᱱᱟᱜ ᱠᱟᱹᱢᱤ ᱦᱚᱨᱟ ᱠᱚ ᱥᱟᱵ ᱮᱫᱟ᱾ 2006 ᱵᱚᱱᱟᱫᱷᱤᱠᱟᱨ ᱟᱭᱤᱱ ᱞᱮᱠᱟᱛᱮ ᱵᱤᱨ ᱮᱞᱟᱠᱟ ᱨᱮᱱᱟᱜ ᱥᱟᱱᱟᱢ ᱥᱟᱱᱛᱟᱲ ᱟᱛᱩ ᱨᱮ ᱜᱨᱟᱢ ᱥᱚᱵᱷᱟ ᱟᱨ ᱵᱚᱱᱟᱫᱷᱤᱠᱟᱨ ᱠᱚᱢᱤᱴᱤ ᱵᱮᱱᱟᱣ ᱠᱟᱛᱮ ᱟᱹᱫᱤᱵᱟᱹᱥᱤ ᱦᱚᱲ ᱵᱤᱨ ᱨᱮᱱᱟᱜ ᱡᱚᱛᱷᱟᱛ ᱟᱹᱭᱫᱟᱹᱨ ᱦᱟᱢᱮᱴ ᱞᱟᱹᱜᱤᱫ ᱟᱸᱫᱳᱲ ᱥᱤᱨᱡᱚᱱ ᱞᱟᱹᱜᱤᱫ ᱠᱚ ᱥᱟᱹᱛ ᱥᱟᱯᱲᱟᱜ ᱠᱟᱱᱟ᱾ ᱚᱱᱠᱟᱜᱮ ᱯᱩᱨᱩᱞᱤᱭᱟᱹ ᱡᱮᱞᱟ ᱨᱮᱱᱟᱜ ᱱᱤᱛᱩᱲᱤᱭᱟᱹ ᱛᱷᱟᱱᱟ ᱮᱞᱟᱠᱟ ᱯᱟᱧᱪᱮᱛ ᱵᱩᱨᱩ ᱟᱱᱫᱷᱟᱨ ᱥᱮ ᱡᱚᱱᱟᱨᱫᱚᱱᱰᱤ ᱚᱧᱪᱚᱞ ᱨᱮᱱ ᱟᱹᱫᱤᱵᱟᱹᱥᱤ ᱛᱤᱨᱞᱟᱹ ᱠᱚ ᱯᱩᱨᱩᱞᱤᱭᱟᱹ ᱡᱮᱞᱟ ᱡᱩᱣᱟᱹᱱ ᱢᱚᱦᱚᱞᱟᱜ ᱟᱹᱭᱩᱨ ᱛᱮ ᱯᱟᱧᱪᱮᱛ ᱵᱩᱨᱩ ᱟᱱᱫᱷᱟᱨ ᱟᱛᱩ ᱠᱚᱨᱮ ᱜᱨᱟᱢ ᱥᱚᱵᱷᱟ ᱵᱮᱱᱟᱣ ᱠᱟᱹᱢᱤ ᱦᱚᱨᱟ ᱠᱚ ᱥᱟᱨ ᱥᱟᱹᱜᱩᱱ ᱞᱟᱹᱜᱤᱫ 23 ᱚᱠᱴᱳᱵᱚᱨ 2021 ᱢᱟᱹᱦᱤᱛ ᱦᱤᱞᱳᱜ ᱥᱟᱹᱛ ᱥᱟᱯᱲᱟᱣ ᱫᱩᱯᱲᱩᱵ ᱠᱚ ᱫᱚᱦᱚ ᱞᱮᱫᱟ᱾ ᱚᱱᱟ ᱫᱩᱯᱲᱩᱵ ᱨᱮᱠᱚ ᱜᱚᱴᱟ ᱠᱮᱫᱟ ᱫᱟᱨᱟᱭ ᱠᱟᱱ ᱠᱟᱹᱞᱤ ᱯᱩᱡᱟᱹ ᱛᱟᱭᱚᱢ ᱜᱮ ᱯᱟᱧᱪᱮᱛ ᱵᱩᱨᱩ ᱮᱞᱟᱠᱟ ᱨᱮᱱᱟᱜ ᱥᱟᱱᱟᱢ ᱥᱟᱱᱛᱟᱲ ᱟᱛᱩ ᱨᱮ 2006 ᱵᱚᱱᱟᱫᱷᱤᱠᱟᱨ ᱟᱭᱤᱱ ᱞᱮᱠᱟᱛᱮ ᱜᱨᱟᱢ ᱥᱚᱵᱷᱟ ᱵᱮᱱᱟᱣ ᱨᱮᱱᱟᱜ ᱠᱟᱹᱢᱤ ᱦᱚᱨᱟ ᱥᱟᱵᱚᱜᱼᱟ᱾ ᱚᱱᱟ ᱠᱟᱹᱢᱤ ᱦᱚᱨᱟ ᱥᱟᱨ ᱥᱟᱹᱜᱩᱱ ᱞᱟᱹᱜᱤᱫ ᱵᱩᱨᱩ ᱡᱟᱯᱟᱜ ᱥᱟᱱᱟᱢ ᱥᱟᱱᱛᱟᱲ ᱟᱛᱩ ᱨᱮ ᱛᱤᱨᱞᱟᱹ ᱦᱚᱯᱚᱱ ᱠᱚ ᱜᱩᱨᱩᱛᱛᱚᱯᱩᱨᱱᱚ ᱵᱷᱩᱢᱤᱠᱟ ᱠᱚ ᱦᱟᱛᱟᱣᱟ᱾ ᱯᱩᱨᱩᱞᱤᱭᱟᱹ ᱡᱩᱣᱟᱹᱱ ᱢᱚᱦᱚᱞ ᱨᱮᱱᱟᱜ ᱥᱚᱵᱷᱟᱯᱚᱛᱤ ᱨᱟᱡᱮᱱ ᱴᱩᱰᱩ ᱢᱮᱱ ᱠᱮᱫᱟᱭ, ᱟᱡᱚᱫᱤᱭᱟᱹ ᱵᱩᱨᱩ ᱵᱟᱧᱪᱟᱣ ᱨᱮᱱᱟᱜ ᱞᱟᱹᱲᱦᱟᱹᱭ ᱟᱨᱚ ᱡᱳᱨᱫᱟᱨ ᱞᱟᱹᱜᱤᱫ ᱜᱮ ᱯᱟᱧᱪᱮᱛ ᱵᱩᱨᱩ ᱮᱞᱟᱠᱟ ᱨᱮᱦᱚᱸ ᱜᱨᱟᱢ ᱥᱚᱵᱷᱟ ᱜᱚᱴᱷᱚᱱ ᱨᱮᱱᱟᱜ ᱠᱟᱹᱢᱤ ᱦᱚᱨᱟ ᱮᱦᱚᱵᱚᱜ ᱠᱟᱱᱟ᱾ ᱫᱟᱨᱟᱭ ᱫᱤᱱ ᱨᱮ ᱯᱟᱧᱪᱮᱛ ᱵᱩᱨᱩ ᱟᱨ ᱟᱡᱚᱫᱤᱭᱟᱹ ᱵᱩᱨᱩ ᱛᱤ ᱛᱤ ᱥᱟᱯᱟᱵ ᱠᱟᱛᱮ ᱵᱩᱨᱩ ᱵᱟᱧᱪᱟᱣ ᱟᱹᱫᱤᱵᱟᱹᱥᱤ ᱵᱟᱧᱪᱟᱣ ᱞᱟᱹᱲᱦᱟᱹᱭ ᱞᱟᱹᱜᱤᱫ ᱡᱩᱢᱤᱫ ᱰᱟᱦᱟᱨ ᱵᱮᱱᱟᱣ ᱦᱩᱭᱩᱜ ᱠᱟᱱᱟ᱾ ᱯᱩᱨᱩᱞᱤᱭᱟᱹ ᱯᱟᱧᱪᱮᱛ ᱵᱩᱨᱩ ᱡᱟᱯᱟᱜ ᱠᱷᱚᱱ ᱞᱳᱠᱮᱱᱫᱨᱚ ᱥᱚᱨᱮᱱᱟᱜ ᱨᱤᱯᱳᱨᱴ᱾ ᱟᱪᱪᱷᱟ, ᱡᱟᱭᱦᱳᱠ, ᱱᱚᱰᱮ ᱮᱱᱟᱝ ᱠᱷᱚᱱ ᱜᱮ ᱧᱮᱞ ᱦᱩᱭᱩᱜ ᱠᱟᱱᱟ, ᱟᱯᱮ ᱥᱟᱱᱟᱢ ᱠᱚᱜᱮ ᱱᱚᱰᱮ ᱯᱮ ᱡᱟᱣᱨᱟ ᱟᱠᱟᱱ ᱛᱟᱵᱚᱱᱟ᱾ ᱟᱫᱚ ᱱᱚᱰᱮ ᱪᱮᱫ ᱠᱷᱟᱹᱛᱤᱨ ᱵᱚᱱ ᱡᱟᱣᱨᱟ ᱞᱮᱱᱟ, ᱚᱱᱟ ᱠᱟᱹᱴᱤᱡ ᱞᱟᱹᱭ ᱥᱚᱫᱚᱨ ᱛᱟᱵᱚᱱ ᱢᱮ᱾ ᱛᱤᱦᱤᱧ 23 ᱛᱟᱹᱨᱤᱠᱷ, ᱛᱤᱦᱤᱧ ᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱯᱟᱦᱴᱟ ᱠᱷᱚᱱᱟᱜ ᱟᱞᱮ ᱜᱚᱜᱚ ᱛᱟᱠᱚ ᱞᱮ ᱡᱟᱣᱨᱟ ᱟᱠᱟᱱᱟ᱾ 2006 ᱡᱟᱦᱟᱸ ᱵᱚᱱᱟᱫᱷᱤᱠᱟᱨ ᱟᱭᱤᱱ ᱢᱮᱱᱟᱜᱼᱟ, ᱱᱤᱛ ᱫᱷᱟᱹᱵᱤᱡ ᱛᱮ ᱠᱤᱱᱛᱩ ᱟᱵᱚ ᱵᱩᱨᱩ ᱮᱞᱟᱠᱟ ᱨᱮ ᱡᱟᱦᱟᱸ ᱠᱚ ᱟᱹᱛᱩ ᱢᱮᱱᱟᱜᱼᱟ, ᱚᱸᱰᱮ ᱠᱤᱱᱛᱩ ᱠᱳᱱᱳ ᱠᱟᱹᱢᱤ ᱵᱟᱝ ᱦᱩᱭ ᱠᱟᱱᱟ᱾ ᱟᱫᱚ ᱚᱱᱟ ᱠᱟᱹᱢᱤ ᱠᱚ ᱡᱟᱛᱮ ᱟᱞᱮ ᱞᱮ ᱠᱚᱨᱟᱣ ᱫᱟᱲᱮᱭᱟᱜ ᱥᱮ ᱟᱵᱚ ᱵᱚᱱ ᱠᱚᱨᱟᱣ ᱫᱟᱲᱮᱭᱟᱜᱼᱟ, ᱚᱱᱟ ᱦᱚᱛᱮᱡ ᱛᱮ ᱢᱤᱫᱴᱮᱡ ᱫᱩᱲᱩᱵ ᱦᱩᱭ ᱠᱟᱱᱟ ᱜᱚᱜᱚ ᱛᱟᱠᱚ ᱯᱟᱦᱴᱟ ᱠᱷᱚᱱᱟᱜ᱾ ᱟᱹᱛᱩ ᱟᱹᱛᱩ ᱱᱚᱣᱟ ᱜᱨᱟᱢ ᱥᱚᱵᱷᱟ ᱡᱟᱛᱮ ᱞᱮ ᱠᱚᱨᱟᱣ ᱫᱟᱲᱮᱜ, ᱚᱱᱟ ᱨᱮᱱᱟᱜ ᱢᱤᱫᱴᱮᱱ ᱯᱨᱚᱥᱮᱥᱤᱝ ᱪᱟᱹᱞᱩᱜ ᱠᱟᱱᱟ᱾ ᱟᱪᱪᱷᱟ, ᱱᱚᱣᱟ ᱫᱩᱯᱲᱩᱵ ᱨᱮ ᱪᱮᱫ ᱛᱟᱦᱚᱞᱮ ᱰᱤᱥᱤᱥᱮᱱ ᱯᱮ ᱦᱟᱛᱟᱣ ᱠᱮᱫᱟ? ᱰᱤᱥᱤᱥᱮᱱ ᱫᱚ ᱱᱚᱣᱟ ᱞᱮ ᱦᱟᱛᱟᱣ ᱠᱮᱫᱟ ᱡᱮ ᱱᱚᱜᱼᱚᱭ ᱯᱩᱡᱟᱹ, ᱠᱟᱹᱞᱤ ᱯᱩᱡᱟᱹ ᱯᱟᱨᱚᱢ ᱠᱟᱛᱮ ᱜᱮ ᱦᱟᱸᱜ ᱟᱹᱛᱩ ᱟᱹᱛᱩ ᱫᱩᱲᱩᱵ ᱨᱮᱱᱟᱜ ᱢᱤᱫᱴᱮᱡ ᱫᱤᱱ ᱫᱚ ᱜᱚᱴᱟ ᱦᱩᱭᱩᱜ ᱠᱟᱱᱟ᱾ ᱟᱪᱪᱷᱟ, ᱫᱤᱱ ᱫᱚ ᱛᱟᱦᱚᱞᱮ ᱜᱚᱴᱟ ᱴᱷᱟᱹᱣᱠᱟᱹ ᱠᱟᱫᱟ ᱯᱮ, ᱡᱟᱠ ᱜᱮ᱾ ᱟᱢᱟᱜ ᱯᱚᱨᱤᱪᱚᱭ ᱫᱚ? ᱤᱧ ᱫᱚ ᱥᱩᱞᱮᱠᱷᱟ ᱢᱟᱱᱰᱤ, ᱱᱚᱣᱟ ᱛᱤᱦᱤᱧ ᱡᱟᱦᱟᱸ ᱠᱚᱢᱤᱴᱤ ᱞᱮ ᱵᱮᱱᱟᱣ ᱠᱮᱫ ᱫᱚ, ᱚᱱᱟ ᱨᱮᱱ ᱥᱚᱵᱷᱟᱯᱚᱛᱤ ᱠᱟᱹᱱᱟᱹᱧ᱾ ᱟᱪᱪᱷᱟ, ᱡᱟᱭᱦᱳᱠ᱾ ᱟᱪᱪᱷᱟ, ᱱᱚᱰᱮ ᱵᱚᱱ ᱧᱮᱞ ᱠᱮᱫᱟ ᱢᱤᱫᱴᱮᱱ ᱜᱨᱟᱢ ᱥᱚᱵᱷᱟ ᱨᱮᱱᱟᱜ ᱠᱟᱛᱷᱟ ᱨᱟᱠᱟᱵ ᱠᱟᱱᱟ ᱡᱮ, ᱟᱪᱪᱷᱟ, ᱟᱯᱮ ᱠᱤ ᱠᱳᱱᱳ ᱥᱚᱨᱠᱟᱨ ᱯᱟᱦᱴᱟ ᱠᱷᱚᱱ ᱡᱟᱦᱟᱱᱟᱜ ᱱᱚᱝᱠᱟ ᱦᱮᱞᱯ ᱯᱮ ᱧᱟᱢ ᱮᱫᱟ, ᱠᱤᱝᱵᱟ ᱱᱚᱝᱠᱟᱱᱟᱜ ᱡᱟᱦᱟᱱᱟᱜ ᱠᱟᱛᱷᱟ ᱠᱚ ᱢᱮᱱᱟᱜᱼᱟ? ᱵᱟᱝ, ᱚᱱᱠᱟᱱ ᱥᱚᱨᱠᱟᱨ ᱯᱟᱦᱴᱟ ᱠᱷᱚᱱ ᱠᱳᱱᱳ ᱤᱭᱟᱹ ᱫᱚ ᱵᱟᱞᱮ ᱧᱟᱢ ᱠᱟᱫᱟ᱾ ᱟᱪᱪᱷᱟ, ᱟᱨ ᱠᱳᱱᱳ ᱱᱚᱝᱠᱟᱱᱟᱜ ᱡᱟᱦᱟᱱᱟᱜ ᱥᱳᱨᱥ ᱠᱚ ᱡᱮ ᱜᱨᱟᱢ ᱥᱚᱵᱷᱟ ᱵᱮᱱᱟᱣ ᱨᱮ ᱟᱯᱮ ᱡᱟᱦᱟᱱᱟᱜ ᱠᱚᱥᱴᱚ ᱠᱚ ᱦᱩᱭᱩᱜ ᱠᱟᱱ ᱛᱟᱵᱮᱱᱟ, ᱱᱚᱝᱠᱟᱱᱟᱜ ᱡᱟᱦᱟᱱᱟᱜ? ᱱᱮᱜᱼᱮ ᱛᱚᱞᱮ ᱫᱩᱲᱩᱵ ᱮᱱᱟ᱾ ᱦᱮᱸ, ᱱᱮᱜᱼᱮ ᱛᱚᱞᱮ ᱫᱩᱲᱩᱵ ᱠᱟᱱᱟ ᱵᱚᱞᱮ᱾ ᱟᱪᱪᱷᱟ, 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 ᱟᱪᱪᱷᱟ᱾ ᱱᱤᱛᱚᱜ ᱫᱚ ᱠᱳᱱᱳ ᱠᱚᱥᱴᱚ ᱫᱚ ᱵᱟᱝ᱾ ᱟᱪᱪᱷᱟ, ᱟᱢᱟᱜ ᱯᱚᱨᱤᱪᱚᱭ ᱫᱚ? ᱤᱧᱟᱹᱜ ᱯᱚᱨᱤᱪᱚᱭ ᱥᱟᱱᱛᱤ ᱢᱩᱨᱢᱩ᱾ ᱟᱨ ᱱᱤᱭᱟᱹ ᱠᱚᱢᱤᱴᱤ ᱡᱟᱦᱟᱸ ᱞᱮ ᱜᱚᱴᱷᱚᱱ ᱠᱮᱫ, ᱚᱱᱟ ᱨᱮᱱ ᱥᱮᱠᱨᱮᱴᱟᱨᱤ᱾ ᱟᱪᱪᱷᱟ, ᱡᱟᱣᱜᱮ ᱡᱚᱦᱟᱨ᱾ ᱱᱚᱰᱮ ᱧᱮᱞ ᱦᱩᱭᱱᱟ, ᱮᱱᱟᱝ ᱠᱷᱚᱱᱟᱜ ᱜᱮ ᱫᱩᱯᱲᱩᱵ ᱦᱩᱭ ᱠᱟᱱᱟ᱾ ᱟᱫᱚ ᱱᱤᱭᱟᱹ ᱵᱟᱠᱷᱨᱟ ᱛᱮ ᱠᱟᱹᱴᱤᱡ ᱞᱟᱹᱭ ᱛᱟᱵᱚᱱ ᱢᱮ ᱡᱮ ᱱᱚᱰᱮ ᱫᱚ ᱪᱮᱫᱟᱜ ᱫᱩᱯᱲᱩᱵ ᱦᱩᱭ ᱞᱮᱱᱟ? ᱯᱩᱨᱩᱞᱤᱭᱟᱹ ᱡᱩᱣᱟᱹᱱ ᱢᱚᱦᱚᱞ ᱯᱟᱦᱴᱟ ᱠᱷᱚᱱ ᱚᱱᱟ ᱵᱤᱨ ᱨᱮᱭᱟᱜ ᱚᱫᱷᱤᱠᱟᱨ ᱞᱟᱹᱭᱛᱮ ᱜᱚᱴᱟ ᱯᱩᱨᱩᱞᱤᱭᱟᱹ ᱡᱮᱞᱟ ᱜᱮ ᱡᱟᱛᱮ ᱞᱟᱹᱲᱦᱟᱹᱭ, ᱟᱵᱚ ᱟᱹᱫᱤᱵᱟᱹᱥᱤ ᱠᱚ ᱚᱫᱷᱤᱠᱟᱨ ᱧᱟᱢᱚᱜ ᱞᱟᱹᱜᱤᱫ ᱞᱟᱹᱲᱦᱟᱹᱭ ᱨᱮᱠᱚ ᱛᱟᱦᱮᱱ ᱢᱟ, ᱱᱚᱝᱠᱟᱱᱟᱜ ᱩᱭᱦᱟᱹᱨ ᱵᱷᱟᱵᱽᱱᱟ ᱠᱟᱛᱮᱫ ᱜᱮ ᱱᱚᱣᱟ ᱪᱤᱱᱛᱟᱹ ᱦᱩᱭ ᱠᱟᱱᱟ ᱡᱮ ᱟᱵᱚ ᱞᱟᱹᱲᱦᱟᱹᱭ ᱨᱮ ᱠᱚᱲᱟ ᱦᱚᱯᱚᱱ ᱠᱚ ᱱᱮᱛᱨᱤᱛᱛᱚ ᱵᱚᱱ ᱮᱢ ᱮᱫᱟ, ᱠᱩᱲᱤ ᱦᱚᱯᱚᱱ ᱦᱚᱸ, ᱛᱤᱨᱞᱟᱹ ᱦᱚᱯᱚᱱ ᱦᱚᱸᱠᱚ ᱜᱚᱲᱚ ᱟᱵᱚᱱ ᱠᱟᱱᱟ ᱮᱵᱚᱝ 100% ᱠᱚ ᱜᱚᱲᱚ ᱟᱵᱚᱱ ᱠᱟᱱᱟ, ᱵᱟᱠᱚ ᱜᱚᱲᱚ ᱟᱵᱚᱱ ᱠᱟᱱᱟ ᱱᱚᱝᱠᱟ ᱫᱚ ᱵᱟᱝ᱾ ᱢᱮᱱᱠᱷᱟᱱ ᱟᱵᱚ ᱵᱚᱱ ᱠᱷᱚᱡᱚᱜ ᱠᱟᱱᱟ, ᱡᱩᱣᱟᱹᱱ ᱢᱚᱦᱚᱞᱮ ᱠᱷᱚᱡᱚᱜ ᱠᱟᱱᱟ ᱡᱮ ᱛᱤᱨᱞᱟᱹ ᱦᱚᱯᱚᱱ ᱠᱚᱠᱚ ᱟᱠᱚ ᱱᱮᱛᱨᱤᱛᱛᱚ ᱠᱚ ᱮᱢ ᱦᱚᱪᱚᱣᱟᱱ᱾ ᱱᱚᱜᱼᱚᱭ ᱡᱮ ᱥᱟᱢᱟᱝ ᱨᱮ ᱟᱹᱰᱤ ᱢᱟᱨᱟᱝ ᱢᱤᱫᱴᱟᱝ ᱞᱟᱹᱲᱦᱟᱹᱭ ᱢᱮᱱᱟᱜ ᱛᱟᱵᱚᱱᱟ, 2006 ᱵᱚᱱᱟᱫᱷᱤᱠᱟᱨ ᱟᱭᱤᱱ ᱞᱟᱹᱜᱩ ᱞᱟᱜᱟᱫ, ᱱᱚᱣᱟ ᱥᱚᱨᱠᱟᱨ ᱞᱟᱹᱜᱩ ᱦᱚᱪᱚᱭ ᱵᱟᱫᱽᱫᱷᱚ ᱞᱟᱜᱟᱫ, ᱱᱚᱣᱟ ᱞᱟᱹᱜᱤᱫ ᱫᱚ ᱛᱤᱨᱞᱟᱹ ᱦᱚᱯᱚᱱᱟᱜ ᱥᱟᱢᱟᱝ ᱨᱮ ᱦᱤᱡᱩᱜ ᱨᱮᱭᱟᱜ ᱠᱷᱩᱵ ᱜᱩᱨᱩᱛᱛᱚ ᱢᱮᱱᱟᱜᱼᱟ᱾ ᱱᱚᱣᱟ ᱩᱭᱦᱟᱹᱨ ᱵᱷᱟᱵᱽᱱᱟ ᱠᱟᱛᱮᱫ ᱜᱮ ᱱᱚᱣᱟ ᱱᱤᱛᱩᱲᱤᱭᱟᱹ ᱵᱞᱚᱠ ᱨᱮᱱᱟᱜ ᱱᱚᱣᱟ ᱡᱚᱱᱟᱨᱫᱚᱱᱰᱤ ᱚᱧᱪᱚᱞ, ᱱᱚᱣᱟ ᱚᱧᱪᱚᱞ ᱨᱮᱱ ᱱᱚᱣᱟ ᱵᱤᱥᱮᱥ ᱵᱤᱥᱮᱥ ᱛᱤᱨᱞᱟᱹ ᱠᱚ ᱟᱛᱮ ᱛᱤᱦᱤᱧ ᱱᱚᱣᱟ ᱵᱳᱭᱴᱷᱚᱠ ᱦᱩᱭ ᱟᱠᱟᱱᱟ ᱡᱮ ᱫᱟᱨᱟᱭ ᱠᱟᱱ ᱫᱤᱱ ᱨᱮ ᱱᱚᱣᱟ ᱠᱟᱹᱞᱤ ᱯᱩᱡᱟᱹ ᱯᱟᱨᱚᱢ ᱟᱠᱟᱱ ᱥᱮ ᱱᱚᱣᱟ ᱯᱟᱧᱪᱮᱛ ᱵᱩᱨᱩ ᱮᱞᱟᱠᱟ ᱨᱮ ᱡᱟᱛᱮ ᱵᱚᱱᱟᱫᱷᱤᱠᱟᱨ ᱟᱭᱤᱱ 2006 ᱨᱮᱱᱟᱜ ᱵᱷᱤᱛᱛᱤ ᱛᱮ ᱡᱟᱛᱮ ᱜᱨᱟᱢ ᱥᱚᱵᱷᱟ ᱯᱨᱚᱛᱛᱮᱠᱴᱤ ᱟᱛᱳ ᱨᱮ, ᱵᱤᱨ ᱮᱞᱟᱠᱟ ᱨᱮ ᱡᱟᱦᱟᱸ ᱠᱚ ᱟᱛᱳ ᱵᱤᱨ ᱠᱷᱚᱱᱟᱜ ᱥᱩᱡᱳᱜᱽ ᱥᱩᱵᱤᱫᱷᱟ ᱠᱚ ᱦᱟᱛᱟᱣ ᱮᱫᱟ ᱥᱮ ᱠᱚ ᱧᱟᱢ ᱮᱫᱟ ᱠᱚ, ᱱᱤᱛ ᱦᱚᱸ ᱚᱱᱟ ᱟᱠᱚᱣᱟᱜ ᱡᱤᱭᱚᱱ, ᱵᱤᱨ ᱨᱮᱱᱟᱜ ᱵᱤᱵᱷᱤᱱᱱᱚ ᱡᱤᱱᱤᱥ ᱯᱟᱹᱛᱤ ᱟᱹᱠᱷᱨᱤᱧ ᱠᱟᱛᱮ ᱡᱤᱭᱚᱱ ᱠᱚ ᱠᱷᱟᱸᱰᱟᱣ ᱮᱫᱟ, ᱱᱚᱝᱠᱟᱱ ᱟᱛᱳ ᱠᱚ ᱯᱨᱚᱛᱤᱴᱤ ᱟᱛᱳ ᱨᱮ ᱡᱟᱛᱮ ᱜᱨᱟᱢ ᱥᱚᱵᱷᱟ ᱠᱚ ᱵᱮᱱᱟᱣ ᱫᱟᱲᱮᱭᱟᱜ, ᱜᱨᱟᱢ ᱥᱚᱵᱷᱟ ᱵᱮᱱᱟᱣ ᱠᱟᱛᱮ ᱵᱤᱨ ᱨᱮᱱᱟᱜ ᱡᱟᱦᱟᱸ ᱟᱨᱚ ᱚᱫᱷᱤᱠᱟᱨ ᱠᱚ ᱢᱮᱱᱟᱜ, ᱱᱚᱣᱟ ᱚᱫᱷᱤᱠᱟᱨ ᱠᱚ ᱧᱟᱢ ᱫᱟᱲᱮᱭᱟᱜ ᱢᱟ, ᱱᱚᱝᱠᱟᱱᱟᱜ ᱩᱭᱦᱟᱹᱨ ᱵᱷᱟᱵᱽᱱᱟ ᱠᱟᱛᱮ ᱜᱮ ᱛᱤᱨᱞᱟᱹ ᱦᱚᱯᱚᱱ ᱠᱚᱣᱟᱜ ᱢᱤᱫᱴᱟᱝ ᱤᱭᱩᱱᱤᱴ ᱵᱮᱱᱟᱣ ᱠᱟᱛᱮ ᱱᱩᱠᱩ ᱞᱟᱦᱟ ᱦᱤᱡᱩᱜ ᱞᱟᱜᱟᱫ ᱢᱤᱫᱴᱟᱝ ᱩᱫᱽᱵᱩᱫᱽᱫᱷᱚ ᱦᱩᱭᱩᱜ ᱠᱟᱱᱟ᱾ ᱮᱵᱚᱝ ᱱᱚᱣᱟ ᱟᱹᱰᱤ ᱨᱟᱹᱥᱠᱟᱹ ᱨᱮᱭᱟᱜ ᱠᱟᱛᱷᱟ ᱡᱮ ᱯᱨᱚᱛᱛᱮᱠᱴᱤ ᱱᱚᱣᱟ ᱜᱟᱞᱢᱟᱨᱟᱣ ᱠᱟᱛᱮ ᱧᱮᱞ ᱟᱠᱟᱱᱟ ᱡᱮ ᱱᱤᱛᱩᱲᱤᱭᱟᱹ ᱛᱷᱟᱱᱟ ᱨᱮᱱᱟᱜ ᱯᱨᱚᱛᱛᱮᱠᱴᱤ ᱚᱧᱪᱚᱞ ᱜᱮ ᱠᱷᱩᱵ ᱠᱚ ᱤᱱᱴᱟᱨᱮᱥᱴᱮᱰ ᱟᱠᱟᱱᱟ᱾ ᱚᱱᱟ ᱯᱩᱭᱞᱟᱹ ᱫᱷᱟᱯ ᱛᱮᱦᱮᱧ ᱟᱞᱮ ᱱᱚᱰᱮ ᱡᱚᱱᱟᱨᱫᱚᱱᱰᱤ ᱚᱧᱪᱚᱞ ᱨᱮᱞᱮ ᱫᱩᱲᱩᱵ ᱮᱱᱟ᱾ ᱚᱱᱟ ᱫᱩᱲᱩᱵ ᱨᱮ ᱟᱥᱚᱜ ᱟᱞᱮ ᱫᱟᱨᱟᱭ ᱠᱟᱱ ᱫᱤᱱ ᱨᱮ ᱯᱨᱚᱛᱛᱮᱠᱴᱤ ᱚᱧᱪᱚᱞ ᱠᱚᱵᱷᱟᱨ ᱜᱟᱱᱚᱜᱼᱟ, ᱟᱹᱰᱤ ᱞᱚᱜᱚᱱ ᱜᱮᱞᱮ ᱠᱚᱵᱷᱟᱨᱟ᱾ ᱮᱵᱚᱝ ᱚᱱᱟ ᱯᱟᱧᱪᱮᱛ ᱵᱩᱨᱩ ᱨᱮ ᱱᱚᱣᱟ 2006 ᱵᱚᱱᱟᱫᱷᱤᱠᱟᱨ ᱟᱭᱤᱱ ᱡᱟᱛᱮ ᱞᱮ ᱞᱟᱹᱜᱩ ᱦᱚᱪᱚ ᱫᱟᱲᱮᱭᱟᱜ, ᱱᱚᱣᱟ ᱨᱮᱱᱟᱜ ᱞᱟᱹᱲᱦᱟᱹᱭ ᱨᱮᱞᱮ ᱟᱬᱜᱚ ᱫᱟᱲᱮᱭᱟᱜᱼᱟ᱾ ᱟᱪᱪᱷᱟ, ᱟᱢᱟᱜ ᱰᱮᱡᱤᱜᱱᱮᱥᱚᱱ ᱫᱚ? ᱤᱧ ᱫᱚ ᱯᱩᱨᱩᱞᱤᱭᱟᱹ ᱡᱩᱣᱟᱹᱱ ᱢᱚᱦᱚᱞ ᱨᱮᱱ ᱥᱚᱵᱷᱟᱯᱚᱛᱤ᱾ ᱟᱪᱪᱷᱟ, ᱡᱚᱦᱟᱨ ᱜᱮ᱾ ᱯᱩᱨᱩᱵ, ᱯᱚᱪᱷᱤᱢ, ᱩᱛᱛᱚᱨ, ᱫᱚᱠᱠᱷᱤᱱ ᱢᱮᱱᱫᱚ ᱪᱟᱹᱨᱤᱭᱟᱹ ᱠᱚᱬᱮ ᱜᱮ ᱟᱹᱫᱤᱵᱟᱹᱥᱤ ᱠᱚ ᱪᱮᱛᱟᱱ ᱨᱮ ᱱᱟᱱᱟ ᱞᱮᱠᱟᱱᱟᱜ ᱱᱟᱦᱟᱪᱟᱨ ᱞᱮᱛᱟᱲ ᱜᱮ ᱛᱚᱸᱜᱮ ᱢᱮᱱᱟᱜᱼᱟ᱾ ᱚᱱᱠᱟᱜᱮ ᱯᱟᱨᱚᱢ ᱟᱠᱟᱱ 17/10/2021 ᱢᱟᱞᱫᱟ ᱡᱮᱞᱟ ᱜᱟᱡᱚᱞ ᱛᱷᱟᱱᱟ ᱫᱚᱠᱠᱷᱤᱱ ᱢᱟᱞᱰᱟᱸᱜᱟ ᱟᱛᱳ ᱨᱮᱱ ᱥᱩᱫᱤᱯ ᱴᱩᱰᱩ, ᱡᱟᱦᱟᱸᱭ ᱫᱚ ᱢᱟᱱᱤᱠᱚᱲᱟ ᱦᱟᱭ ᱥᱠᱩᱞ ᱨᱮᱱ ᱜᱮᱢ ᱴᱤᱪᱟᱨ ᱠᱟᱱᱟᱭ, ᱩᱢᱮᱨ ᱦᱩᱭᱩᱜ ᱛᱟᱭᱟ 28 ᱵᱚᱪᱷᱚᱨ ᱜᱟᱱ, ᱟᱯᱟᱛ ᱧᱩᱛᱩᱢ ᱞᱚᱠᱠᱷᱚᱱ ᱴᱩᱰᱩ, ᱡᱟᱦᱟᱸᱭ ᱫᱚ ᱯᱚᱨᱤᱛᱳᱥ ᱪᱳᱣᱫᱷᱩᱨᱤ ᱧᱩᱛᱩᱢᱟᱱ ᱢᱤᱫ ᱫᱤᱠᱩ ᱴᱷᱮᱱᱮ ᱱᱟᱦᱟᱪᱟᱨ ᱦᱚᱪᱚ ᱟᱠᱟᱱᱟ᱾ ᱵᱤᱥᱮᱥ ᱥᱩᱛᱨᱚ ᱠᱷᱚᱱᱟᱜ ᱵᱟᱰᱟᱭ ᱟᱠᱟᱱᱟ ᱡᱮ ᱥᱩᱫᱤᱯ ᱴᱩᱰᱩ ᱫᱚ 17 ᱛᱟᱹᱨᱤᱠᱷ ᱢᱟᱞᱫᱟ ᱢᱮᱰᱤᱠᱮᱞ ᱠᱚᱞᱮᱡᱽ ᱨᱮ ᱟᱠᱚᱨᱮᱱ ᱨᱩᱜᱤ ᱵᱷᱚᱨᱛᱤ ᱢᱮᱱᱟᱭᱟ, ᱩᱱᱤ ᱧᱮᱧᱮᱞ ᱢᱮᱱᱛᱮᱭ ᱥᱮᱱ ᱞᱮᱱᱟ᱾ ᱚᱸᱰᱮ ᱠᱷᱚᱱ ᱨᱩᱣᱟᱹᱲ ᱚᱠᱛᱮ ᱵᱮᱞᱟ 1:30ᱴᱟ ᱱᱟᱜᱟᱫ ᱢᱟᱞᱚᱧᱪᱟ ᱯᱚᱞᱞᱤ ᱥᱟᱵᱣᱮ ᱜᱮᱴ ᱴᱷᱮᱱ ᱠᱩᱢᱵᱽᱲᱩ ᱢᱮᱱᱛᱮ ᱠᱟᱡᱟᱠ ᱠᱚ ᱫᱟᱞ ᱟᱠᱟᱫᱮᱭᱟ᱾ ᱥᱩᱫᱤᱯ ᱵᱟᱹᱵᱩ ᱟᱭᱟᱜ ᱩᱯᱨᱩᱢᱮ ᱮᱢ ᱠᱮᱫ ᱛᱟᱭᱚᱢ ᱩᱱᱤ ᱪᱮᱛᱟᱱ ᱨᱮ ᱟᱨᱦᱚᱸ ᱵᱮᱵᱟᱹᱲᱤᱡ ᱱᱟᱦᱟᱪᱟᱨ ᱵᱟᱹᱲᱛᱤᱭᱮᱱᱟ ᱟᱨ ᱥᱟᱶᱛᱮ ᱟᱠᱚᱨᱮᱱ ᱟᱹᱥᱩᱞ ᱥᱮᱛᱟ ᱴᱷᱮᱱ ᱩᱱᱤ ᱠᱚ ᱜᱮᱨ ᱨᱟᱵᱚᱲ ᱦᱚᱪᱚ ᱠᱮᱫᱮᱭᱟ᱾ ᱥᱩᱫᱤᱯ ᱵᱟᱹᱵᱩ ᱫᱚ ᱤᱝᱞᱤᱥ ᱵᱟᱡᱟᱨ ᱛᱷᱟᱱᱟ ᱨᱮ ᱱᱚᱝᱠᱟ ᱜᱮ ᱞᱟᱹᱞᱤᱥ ᱠᱟᱫᱟ ᱢᱮᱱᱛᱮ ᱵᱟᱰᱟᱭ ᱟᱠᱟᱱᱟ᱾ 34, 308, 323, 325, 341᱾ ᱚᱱᱟ ᱥᱟᱶᱛᱮ 1989 ᱮᱴᱨᱚᱥᱤᱴᱤ ᱮᱠᱴ ᱫᱷᱟᱨᱟ ᱞᱮᱠᱟᱛᱮ FIR ᱦᱩᱭ ᱟᱠᱟᱱᱟ ᱢᱮᱱᱛᱮ ᱵᱟᱰᱟᱭ ᱟᱠᱟᱱᱟ᱾ ᱢᱮᱱᱠᱷᱟᱱ ᱟᱥᱟᱢᱤ ᱮᱨᱮᱥᱴ ᱵᱟᱝ ᱦᱩᱭ ᱟᱠᱟᱱ ᱛᱮ 22/10/2021 ᱟᱹᱫᱤᱵᱟᱹᱥᱤ ᱥᱚᱝᱜᱚᱴᱷᱚᱱ ᱠᱚ ᱢᱟᱞᱫᱟ ᱨᱚᱛᱷᱵᱟᱲᱤ ᱨᱮ ᱵᱤᱠᱠᱷᱳᱵᱷ ᱢᱤᱪᱷᱤᱞ ᱟᱨ ᱚᱵᱚᱥᱛᱷᱟᱱ ᱵᱤᱠᱠᱷᱳᱵᱷ ᱠᱚ ᱩᱫᱩᱜ ᱥᱚᱫᱚᱨ ᱠᱮᱫᱟ᱾ ᱱᱚᱣᱟ ᱵᱤᱠᱠᱷᱳᱵᱷ ᱛᱟᱞᱟᱨᱮ ᱮᱰᱤᱥᱚᱱᱟᱞ SP ᱟᱥᱟᱢᱤ ᱮᱨᱮᱥᱴ ᱞᱟᱹᱜᱤᱫ ᱛᱮ 72 ᱜᱷᱚᱱᱴᱟ ᱥᱚᱢᱚᱭᱮ ᱦᱟᱛᱟᱣ ᱟᱠᱟᱫᱟ᱾ ᱱᱚᱣᱟ ᱵᱤᱠᱠᱷᱳᱵᱷ ᱢᱤᱪᱷᱤᱞ ᱨᱮ ᱥᱮᱞᱮᱫ ᱠᱚ ᱛᱟᱦᱮᱸ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱦᱚᱲ ᱥᱚᱢᱟᱡᱽ ᱜᱟᱶᱛᱟ, ᱟᱹᱫᱤᱵᱟᱹᱥᱤ ᱮᱠᱚᱛᱟ ᱯᱚᱨᱤᱥᱚᱫᱽ, ᱳᱞᱰ ᱢᱟᱞᱫᱟ ᱟᱹᱫᱤᱵᱟᱹᱥᱤ ᱤᱭᱩᱱᱟᱭᱴᱮᱰ, ᱢᱟᱞᱫᱟ ᱤᱭᱩᱱᱟᱭᱴᱮᱰ, ᱢᱟᱞᱫᱟ ᱡᱮᱞᱟ ᱥᱤᱠᱠᱷᱚᱠ ᱥᱚᱝᱜᱚᱴᱷᱚᱱ, ᱯᱚᱥᱪᱤᱢ ᱵᱚᱝᱜᱚ ᱠᱚᱞᱭᱟᱱ ᱥᱚᱢᱤᱛᱤ, ᱥᱩᱥᱤᱞ ᱥᱤᱠᱠᱷᱚᱠ ᱥᱚᱢᱟᱡᱽ, ᱵᱤᱨᱵᱷᱩᱢ ᱟᱹᱫᱤᱵᱟᱹᱥᱤ ᱜᱟᱶᱛᱟ, ᱥᱟᱨᱟ ᱵᱷᱟᱨᱚᱛ ᱥᱟᱱᱛᱟᱞ ᱠᱚᱞᱭᱟᱱ ᱳ ᱥᱟᱝᱥᱠᱨᱤᱛᱤᱠ ᱥᱚᱝᱥᱛᱷᱟ ᱫᱚᱠᱠᱷᱤᱱ ᱫᱤᱱᱟᱡᱽᱯᱩᱨ, ᱚᱠᱷᱤᱞ ᱵᱷᱟᱨᱚᱛᱤᱭᱚ ᱟᱹᱫᱤᱵᱟᱹᱥᱤ ᱥᱤᱠᱠᱷᱚᱠ ᱳ ᱥᱤᱠᱠᱷᱟᱠᱚᱨᱢᱤ ᱢᱚᱦᱟᱥᱚᱝᱜᱷᱚ ᱫᱚᱠᱠᱷᱤᱱ ᱫᱤᱱᱟᱡᱽᱯᱩᱨ ᱮᱢᱟᱱ ᱞᱮᱠᱟᱱ ᱟᱹᱫᱤᱵᱟᱹᱥᱤ ᱥᱚᱝᱜᱚᱴᱷᱚᱱ ᱠᱚ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱢᱟᱱᱚᱱᱤᱭᱚ ᱥᱤᱠᱠᱷᱚᱠ ᱥᱚᱫᱤᱯ ᱴᱩᱰᱩ ᱵᱤᱪᱟᱨ ᱪᱟᱭ, ᱵᱤᱪᱟᱨ ᱪᱟᱭ᱾ ᱢᱟᱱᱚᱱᱤᱭᱚ ᱥᱤᱠᱠᱷᱚᱠ ᱥᱚᱫᱤᱯ ᱴᱩᱰᱩ ᱵᱤᱪᱟᱨ ᱪᱟᱭ, ᱵᱤᱪᱟᱨ ᱪᱟᱭ᱾ ᱢᱟᱱᱚᱱᱤᱭᱚ ᱥᱤᱠᱠᱷᱚᱠ ᱥᱚᱫᱤᱯ ᱴᱩᱰᱩ ᱵᱤᱪᱟᱨ ᱪᱟᱭ, ᱵᱤᱪᱟᱨ ᱪᱟᱭ᱾ 20/10 ᱪᱳᱣᱫᱷᱩᱨᱤ ᱜᱩᱱᱰᱟ ᱵᱟᱦᱤᱱᱤ ᱫᱚᱞᱮᱨ ᱟᱡᱤᱵᱚᱱ ᱠᱟᱨᱟᱵᱟᱥ ᱪᱟᱭ, ᱠᱟᱨᱟᱵᱟᱥ ᱪᱟᱭ᱾ 20/10 ᱪᱳᱣᱫᱷᱩᱨᱤ ᱜᱩᱱᱰᱟ ᱵᱟᱦᱤᱱᱤ ᱫᱚᱞᱮᱨ ᱟᱡᱤᱵᱚᱱ ᱠᱟᱨᱟᱵᱟᱥ ᱪᱟᱭ, ᱠᱟᱨᱟᱵᱟᱥ ᱪᱟᱭ᱾ ᱵᱟᱡᱟᱨ PS ᱟᱲᱮ ᱟᱲᱮ ᱛᱮ, ᱯᱩᱛᱩᱞ ᱢᱟᱨᱠᱮᱴ ᱟᱲᱮ ᱟᱲᱮ ᱛᱮ, ᱟᱵᱚ ᱯᱳᱥᱴ ᱚᱯᱷᱤᱥ ᱥᱟᱢᱟᱝ ᱚᱸᱰᱮ ᱢᱤᱫᱴᱮᱡ ᱮᱡᱮᱱᱰᱟ ᱡᱚᱛᱚ ᱴᱤᱢ ᱠᱚ ᱡᱩᱫᱤ ᱠᱚ ᱵᱮᱱᱟᱣ ᱠᱟᱜ, ᱚᱱᱟ ᱮᱡᱮᱱᱰᱟ ᱚᱸᱰᱮ ᱵᱚᱱ ᱮᱢᱟᱣ ᱠᱚᱣᱟ᱾ ᱤᱱᱟᱹ ᱠᱮ ᱵᱟᱫ ᱚᱱᱠᱟ ᱛᱮ ᱦᱟᱸᱜ ᱥᱮᱛᱩ ᱢᱳᱲ ᱵᱚᱱ ᱩᱰᱩᱠᱚᱜᱼᱟ᱾ ᱛᱚᱵᱮ ᱛᱤᱱ ᱫᱷᱟᱹᱵᱤᱡ ᱟᱵᱚᱣᱟᱜ ᱫᱟᱹᱵᱤ ᱪᱮᱫ ᱠᱚ ᱞᱟᱹᱭ ᱟᱵᱚᱱ ᱠᱟᱱᱟ, ᱚᱱᱟ ᱢᱚᱛᱟᱵᱮᱠ ᱛᱮ, ᱤᱱᱟᱹ ᱢᱟᱲᱟᱝ ᱫᱚ ᱵᱟᱝ᱾ তো ঠিক আছে বন্ধুগণ, আজকে আমাদের এই শান্তিপূর্ণ ধর্ণা প্রদর্শন, বিক্ষোভ প্রদর্শন চলছে। আমাদের দাবি, যতক্ষণ পর্যন্ত পরিতোষ চৌধুরী মূল ভিকটিম, যে কুকুরের দ্বারাই সুদীপ টুডুকে মিথ্যা প্রতিবাদে চোর সন্দেহ করে কুকুরের দ্বারাই তাকে আঘাত প্রতিঘাত করিয়েছেন, যতক্ষণ পর্যন্ত তিনি অ্যারেস্ট হবেন না, ততক্ষণ পর্যন্ত আমরা আজকে রথবাড়ি মোড়েই আমরা বসে থাকবো। এবং আমরা না পুলিশের বিরোধী, না জনগণের বিরোধিতা। আমরা জনগণ এবং পুলিশের কাছে বার্তা দিতে চাই, আপনারা এই শান্তিপ্রিয় ধর্ণা প্রদর্শনে সহযোগিতা করুন, তাকে মাস্টার মশাই সুদীপ টুডু তিনি জাস্টিস, যাতে অধিকার আইনের সহযোগিতা পায়। এটার জন্যই আজকে আমরা আদিবাসী সেঙ্গেল অভিযান এবং এই সাতটি সংগঠন মিলে আজকে রথবাড়ি মোড়ে আমরা ধর্নায় বসেছি। যতক্ষণ পর্যন্ত প্রশাসনের পক্ষ থেকে এই বার্তা আসবে না, ততক্ষণ পর্যন্ত এই শান্তিপূর্ণ বিক্ষোভ আন্দোলন আমাদের চলবে। কারণ 17 তারিখের ঘটনা, আজ পর্যন্ত 22 দিন হচ্ছে, আজ পর্যন্ত মূল ভিকটিমকে অ্যারেস্ট করতে পারেনি। পুলিশ কি না করতে পারে, পুলিশ ছাড়া দড়ি পাকাতে পারে, কিন্তু আজ পর্যন্ত মূল ভিকটিম পরিতোষ চৌধুরীকে অ্যারেস্ট করতে পারলেন না কেন? তার মানে এখান থেকে বোঝা যায় আমরা প্রশাসনকে দায়ী করছি। কারণ প্রতারক, প্রতারক, লাগা, লাগা। ই করলাম, লাইভ করলাম একটা। হ্যাঁ? লাইভ করে দিলাম, এটা আমার। না, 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 এটা দুটা। ওটা তুলি, ওটা। হ্যাঁ, ছবি না, লাইভ করলাম, বললাম। ᱠᱩᱴᱩᱢ ᱧᱚᱜ ᱵᱮᱱ, ᱠᱩᱴᱩᱢ ᱧᱚᱜ ᱵᱮᱱ, ᱱᱟᱥᱮᱭᱟᱜ ᱠᱩᱴᱩᱢ ᱧᱚᱜ ᱵᱮᱱ᱾ তো যাচ্ছে যত তাড়াতাড়ি। এমন সময় হবে অনেক আগে বল, এমন ব্যাপার আছে। তাহলে আমি আমাদের আরে, এটা তো ওটাতে হয়ে গেল না। ভিডিও। লোকগুলো আছে না? আপনাদেরকে রিকোয়েস্ট করা হচ্ছে, আপনারা বাঁদিকে পোস্ট অফিসের রাস্তা ধরুন। প্রশাসনের রোড, পোস্ট অফিসের রাস্তা ঠিক করা আছে। আপনাদের বলা হচ্ছে, আপনারা বাঁদিকে এই রাস্তা ছেড়ে দিয়ে বাঁদিক দিয়ে পোস্ট অফিসের রাস্তা ধরুন। আপনারা আর এখানে ওয়েট করেন না। আপনাদের লিডারশিপ আমাদের সঙ্গে কথা বলেছে, সব রকম আলোচনা হয়েছে। আমরা উপযুক্ত সেকশনে মামলা করেছি, আমরা অ্যারেস্টও করেছি, আরও আমরা লেগে আছি। যে কোনো মুহূর্তে অ্যারেস্ট হতে পারে। আপনারা বাঁ দিক দিয়ে আপনারা এগিয়ে যান, পুলিশকে কাজ করতে সুবিধা করে দিন। আপনাদেরকে বলা হচ্ছে, আদিবাসী ভাই বোনেদের, আপনারা বাঁ দিক দিয়ে এগিয়ে যান। ᱥᱚᱝᱜᱚᱴᱷᱚᱱ ᱫᱚ ᱱᱚᱝᱠᱟ ᱫᱚ ᱵᱟᱝ ᱪᱟᱞᱟᱜᱼᱟ᱾ ᱟᱢᱟᱜ ᱤᱧᱟᱹᱜ ᱥᱤᱫᱽᱫᱷᱟᱱᱛᱚ ᱫᱚ ᱵᱟᱝ᱾ ᱢᱤᱫᱴᱮᱡ ᱡᱚᱛᱚ ᱦᱚᱲᱟᱜ ᱢᱚᱛᱟᱢᱚᱛ ᱱᱤᱭᱮ ᱢᱤᱫ ᱢᱤᱫ ᱛᱮ ᱦᱟᱛᱟᱣ ᱛᱮᱵᱚᱱ ᱩᱰᱩᱠ ᱞᱟᱦᱟ ᱪᱟᱞᱟᱜ ᱛᱟᱵᱚᱱᱟ᱾ ᱟᱨ ᱟᱡ ᱮ ᱧᱮᱞᱮᱫ ᱠᱟᱱ ᱜᱮᱭᱟ, ᱥᱟᱫᱷᱟᱨᱚᱱ ᱦᱚᱲ ᱠᱟᱱᱟ ᱵᱚ᱾ ᱟᱵᱚ ᱦᱚᱲ ᱫᱚ 99% ᱦᱚᱲ ᱠᱨᱤᱥᱤ ᱦᱚᱲ ᱠᱟᱱᱟ ᱵᱚ, ᱡᱚᱢ ᱧᱩ ᱦᱚᱲ᱾ ᱟᱨ ᱚᱠᱚᱭ ᱠᱚ ᱞᱟᱹᱴᱩ ᱞᱟᱹᱴᱩ ᱠᱚ ᱢᱮᱱᱟᱜ ᱠᱚ ᱛᱟᱵᱚᱱ, ᱚᱠᱚᱭ ᱠᱚ ᱩᱛᱛᱚᱨ ᱫᱟᱭᱤ ᱠᱟᱱᱟ, ᱩᱱᱠᱩ ᱫᱚ ᱞᱟᱹᱴᱩ ᱞᱟᱹᱴᱩ ᱦᱚᱲ ᱠᱟᱱᱟ ᱠᱚ᱾ ᱟᱫᱚ ᱟᱵᱚ ᱥᱟᱫᱷᱟᱨᱚᱱ ᱦᱚᱲ ᱠᱟᱱᱟ ᱵᱚᱱ, ᱥᱟᱫᱷᱟᱨᱚᱱ ᱞᱮᱠᱟ ᱜᱮᱵᱚᱱ ᱪᱟᱞᱟᱜᱼᱟ᱾ ᱠᱟᱛᱷᱟ ᱦᱩᱭᱱᱟ᱾ ᱚᱱᱟ ᱢᱮᱱ ᱠᱟᱛᱮ ᱡᱚᱦᱟᱨ ᱢᱮᱱ ᱠᱟᱛᱮ ᱫᱟᱫᱟ, ᱟᱢᱟᱜ ᱧᱩᱛᱩᱢ? ᱵᱟᱯᱤ ᱥᱚᱨᱮᱱ᱾ ᱚᱠᱟᱨᱮ ᱚᱲᱟᱜ? ᱨᱟᱭᱜᱚᱸᱡᱽ, ᱩᱛᱛᱚᱨ ᱫᱤᱱᱟᱡᱽᱯᱩᱨ, ᱟᱫᱚ ᱦᱚᱵᱤᱵᱽᱯᱩᱨ ᱵᱞᱚᱠ ᱨᱮ ᱱᱤᱛ ᱵᱟᱥᱤᱱᱫᱟ ᱠᱟᱹᱱᱟᱹᱧ᱾ ᱦᱚᱵᱤᱵᱽᱯᱩᱨ ᱨᱮᱫᱚ ᱚᱠᱟ ᱡᱟᱭᱜᱟ? ᱦᱚᱵᱤᱵᱽᱯᱩᱨ ᱵᱞᱚᱠ ᱨᱮ᱾ ᱵᱞᱚᱠ ᱨᱮ, ᱡᱟᱭᱜᱟ ᱧᱩᱛᱩᱢ? ᱡᱟᱭᱜᱟ ᱧᱩᱛᱩᱢ ᱦᱚᱵᱤᱵᱽᱯᱩᱨ ᱵᱞᱚᱠ ᱨᱮ ᱢᱮᱱᱟᱜᱼᱟ᱾ 15 ᱚᱠᱴᱳᱵᱚᱨ 2021 ᱦᱤᱞᱳᱜ ᱪᱷᱚᱛᱨᱤᱥᱜᱚᱲ ᱯᱚᱱᱚᱛ ᱨᱮᱱᱟᱜ ᱡᱚᱥᱯᱩᱨ ᱨᱮ ᱫᱩᱨᱜᱟᱹ ᱵᱚᱸᱜᱟ ᱵᱷᱟᱥᱟᱱ ᱪᱟᱞᱟᱜ ᱚᱠᱛᱚ ᱟᱹᱫᱤᱵᱟᱹᱥᱤ ᱮᱱᱮᱡ ᱵᱟᱰᱚᱦᱤ ᱠᱚ ᱪᱮᱛᱟᱱ ᱨᱮ ᱵᱚᱛᱚᱨ ᱜᱮ ᱱᱤᱨᱜᱷᱤᱱ ᱱᱤᱨᱢᱟᱭᱟ ᱠᱩᱢᱟᱹᱱᱤᱭᱟᱹ ᱢᱚᱱᱮᱭᱟᱛᱮ ᱟᱪᱠᱟ ᱜᱮ ᱜᱟᱹᱰᱤ ᱞᱟᱜᱟ ᱟᱹᱜᱩ ᱠᱟᱛᱮ ᱦᱚᱲ ᱛᱮᱱ ᱜᱚᱡ᱾ ᱚᱱᱟ ᱵᱤᱨᱩᱫᱽ ᱨᱮ ᱯᱟᱨᱚᱢᱮᱱ ᱤᱝᱨᱮᱡᱤ ᱢᱟᱹᱦᱤᱛ 22 ᱚᱠᱴᱳᱵᱚᱨ 2021 ᱦᱤᱞᱳᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱱᱟᱠᱟᱥᱤ ᱢᱩᱞᱩᱠ ᱱᱟᱨᱟᱭᱚᱱᱜᱚᱲ ᱡᱳᱱ ᱨᱮᱱ ᱯᱟᱨᱜᱟᱱᱟ ᱫᱚᱥᱨᱚᱛᱷ ᱢᱩᱨᱢᱩ, ᱱᱟᱭᱠᱮ ᱜᱳᱯᱟᱞ ᱢᱩᱨᱢᱩ, ᱜᱚᱰᱮᱛ ᱵᱩᱫᱷᱩ ᱥᱚᱨᱮᱱ, ᱯᱟᱨᱟᱱᱤᱠ ᱪᱩᱱᱟᱨᱟᱢ ᱢᱩᱨᱢᱩ ᱟᱨ ᱥᱚᱦᱮᱫ ᱥᱟᱯᱟᱵᱛᱤ ᱢᱤᱴᱷᱩᱱ ᱢᱩᱨᱢᱩ, ᱡᱚᱫᱩᱱᱟᱛᱷ ᱴᱩᱰᱩ, ᱨᱚᱵᱤ ᱥᱤᱝ, ᱫᱤᱜᱚᱢᱵᱚᱨ ᱥᱤᱝ ᱛᱟᱠᱚᱣᱟᱜ ᱠᱩᱨᱩᱢᱩᱴᱩ ᱟᱨ ᱫᱩᱫᱮᱞᱟᱛᱮ ᱠᱟᱡᱟᱠ ᱜᱮ ᱫᱷᱤᱠᱠᱟᱨ ᱢᱤᱪᱷᱤᱞ ᱦᱩᱭ ᱮᱱᱟ ᱯᱚᱥᱪᱤᱢ ᱢᱮᱫᱽᱱᱤᱯᱩᱨ ᱡᱮᱞᱟ ᱱᱟᱨᱟᱭᱚᱱᱜᱚᱲ ᱨᱮᱱᱟᱜ ᱦᱟᱛᱩᱨᱤᱵᱷᱟᱲᱟ ᱨᱮ᱾ ᱚᱱᱟ ᱫᱷᱤᱠᱠᱟᱨ ᱢᱤᱪᱷᱤᱞ ᱠᱷᱚᱱ ᱜᱮ ᱟᱨᱦᱚᱸ ᱱᱟᱨᱟᱭᱚᱱᱜᱚᱲ ᱛᱷᱟᱱᱟ ᱨᱮ ᱢᱚᱬᱮ ᱜᱚᱴᱟᱝ ᱥᱟᱛᱟᱢ ᱟᱛᱮ ᱫᱟᱹᱵᱤ ᱥᱚᱱᱚᱛ ᱚᱱᱚᱞ ᱥᱟᱠᱟᱢ ᱱᱟᱨᱟᱭᱚᱱᱜᱚᱲ ᱛᱷᱟᱱᱟ ᱨᱤᱱᱤᱡ ᱚᱯᱷᱤᱥ ᱤᱱᱪᱟᱨᱡᱽ ᱟᱜ ᱛᱤ ᱨᱮᱠᱚ ᱮᱢ ᱠᱮᱫᱟ᱾ ᱚᱱᱚᱞ ᱥᱟᱠᱟᱢ ᱨᱮᱱᱟᱜ ᱫᱟᱹᱵᱤ ᱥᱚᱱᱚᱛ ᱠᱚᱫᱚ ᱦᱩᱭᱩᱜ ᱠᱟᱱᱟ, ᱟᱹᱫᱤᱵᱟᱹᱥᱤ ᱠᱚ ᱦᱚᱲᱢᱚ ᱟᱨ ᱢᱚᱱᱮ ᱡᱤᱣᱤ ᱪᱮᱛᱟᱱ ᱨᱮ ᱱᱟᱦᱟᱪᱟᱨ ᱪᱚᱦᱚᱞ ᱵᱟᱝ ᱜᱟᱱᱚᱜᱼᱟ᱾ ᱡᱟᱹᱛᱤᱭᱟᱹᱨᱤ ᱦᱩᱰᱤᱧ ᱢᱟᱨᱟᱝ ᱡᱟᱹᱛ ᱵᱤᱪᱟᱹᱨ ᱥᱟᱦᱟ ᱦᱩᱭᱩᱜᱼᱟ᱾ ᱟᱹᱫᱤᱵᱟᱹᱥᱤ ᱠᱚᱣᱟᱜ ᱡᱟᱦᱮᱨ ᱜᱟᱲ ᱟᱨ ᱠᱷᱟᱥ ᱯᱟᱴᱴᱟ ᱦᱟᱥᱟ ᱡᱟᱭᱜᱟ ᱡᱳᱨ ᱛᱮ ᱫᱚᱠᱷᱚᱞ ᱵᱟᱝ ᱜᱟᱱᱚᱜᱼᱟ᱾ ᱥᱟᱥᱚᱱᱤᱭᱟᱹ ᱫᱚᱞ ᱟᱛᱮ ᱪᱚᱦᱚᱞ ᱦᱚᱪᱚ ᱠᱟᱛᱮ ᱯᱤᱲ ᱫᱟᱨᱣᱟ ᱠᱚᱨᱮ ᱟᱹᱫᱤᱵᱟᱹᱥᱤ ᱠᱚ ᱟᱹᱛᱷᱤᱭᱟᱹᱲᱤ ᱦᱚᱭᱨᱟᱱ ᱵᱟᱝ ᱜᱟᱱᱚᱜᱼᱟ᱾ ᱡᱚᱛᱚ ᱯᱤᱲ ᱫᱟᱨᱣᱟ ᱠᱚᱨᱮ ᱟᱹᱫᱤᱵᱟᱹᱥᱤ ᱠᱚ ᱥᱩᱠ ᱥᱟᱶᱟᱨ ᱥᱟᱱᱛᱤ ᱛᱮᱠᱚ ᱛᱟᱦᱮᱸ ᱫᱟᱲᱮᱭᱟᱜ ᱢᱟ, ᱚᱱᱟ ᱨᱮᱱᱟᱜ ᱡᱚᱛᱷᱟᱛ ᱱᱤᱨᱟᱹᱭ ᱵᱮᱵᱚᱥᱛᱟ ᱦᱟᱛᱟᱜ ᱢᱟ᱾ ᱤᱱᱟᱹ ᱵᱮᱜᱚᱨ ᱦᱚᱸ ᱛᱷᱟᱱᱟ ᱨᱮ ᱥᱟᱵ ᱟᱹᱜᱩ ᱠᱟᱛᱮ ᱟᱹᱫᱤᱵᱟᱹᱥᱤ ᱠᱚ ᱪᱮᱛᱟᱱ ᱨᱮ ᱟᱭᱤᱱ ᱨᱮᱱᱟᱜ ᱵᱮᱵᱚᱥᱛᱟ ᱦᱟᱛᱟᱣ ᱞᱟᱦᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱫᱟᱭᱤᱠ ᱨᱮ ᱛᱟᱦᱮᱱ ᱯᱟᱨᱜᱟᱱᱟ ᱵᱟᱲᱟᱭ ᱦᱚᱪᱚ ᱦᱩᱭᱩᱜᱼᱟ᱾ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱱᱟᱨᱟᱭᱚᱱᱜᱚᱲ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱥᱟᱥᱟᱝ ᱫᱟᱲᱮ ᱯᱟᱨᱜᱟᱱᱟ ᱵᱟᱵᱟ ᱠᱚ, ᱥᱟᱥᱟᱝ ᱫᱟᱲᱮ ᱯᱟᱨᱜᱟᱱᱟ ᱵᱟᱵᱟ ᱠᱚ, ᱛᱟᱭᱱᱚᱢ ᱨᱮ ᱵᱟᱝ ᱛᱟᱦᱮᱸ ᱠᱟᱛᱮ ᱟᱯᱮ ᱫᱚ ᱥᱟᱢᱟᱝ ᱥᱮᱫ ᱨᱮᱜᱮ ᱯᱮ ᱛᱟᱦᱮᱱ ᱛᱟᱵᱚᱱᱟ᱾ ᱟᱨ ᱡᱟᱦᱟᱸᱭ ᱠᱚᱣᱟᱜ ᱥᱟᱥᱟᱝ ᱫᱟᱦᱲᱤ ᱵᱟᱹᱱᱩᱜ ᱟᱱ ᱫᱚ, ᱩᱱᱠᱩ ᱫᱚ ᱠᱟᱹᱡ ᱯᱮ ᱛᱟᱭᱚᱢ ᱧᱚᱜᱚᱜ ᱛᱟᱵᱚᱱᱟ᱾ ᱡᱟᱦᱟᱸᱭ ᱵᱟᱵᱟ ᱦᱚᱲ ᱠᱚ ᱥᱟᱥᱟᱝ ᱫᱟᱦᱲᱤ ᱵᱟᱹᱱᱩᱜ ᱟᱱ ᱛᱟᱵᱚᱱᱟ, ᱩᱱᱠᱩ ᱫᱚ ᱠᱟᱹᱡ ᱥᱟᱥᱟᱝ ᱫᱟᱦᱲᱤ ᱯᱟᱨᱜᱟᱱᱟ ᱵᱟᱵᱟ ᱠᱚ, ᱥᱟᱥᱟᱝ ᱫᱟᱦᱲᱤ ᱯᱟᱨᱜᱟᱱᱟ ᱵᱟᱵᱟ ᱠᱚ, ᱟᱯᱮ ᱫᱚ ᱢᱟᱲᱟᱝ ᱥᱮᱫ ᱨᱮ ᱛᱟᱦᱮᱱ ᱛᱟᱵᱚᱱ ᱯᱮ᱾ ᱪᱷᱚᱛᱨᱤᱥᱜᱚᱲ ᱡᱳᱫᱷᱯᱩᱨ ᱰᱟᱱᱰᱤ ᱨᱟᱡᱽᱡᱚ ᱥᱚᱨᱠᱟᱨ ᱪᱩᱯᱪᱟᱯ ᱠᱟᱱᱟ᱾ ᱡᱚᱦᱟᱨ, ᱡᱚᱦᱟᱨ, ᱡᱚᱦᱟᱨ᱾ ᱡᱚᱦᱟᱨ, ᱡᱚᱦᱟᱨ, ᱡᱚᱦᱟᱨ᱾ ᱥᱟᱥᱟᱝ ᱫᱟᱦᱲᱤ ᱯᱟᱨᱜᱟᱱᱟ ᱵᱟᱵᱟ ᱠᱚ, ᱥᱟᱥᱟᱝ ᱫᱟᱦᱲᱤ ᱯᱟᱨᱜᱟᱱᱟ ᱵᱟᱵᱟ ᱠᱚ, ᱛᱟᱭᱱᱚᱢ ᱨᱮ ᱵᱟᱝ ᱛᱟᱦᱮᱸ ᱠᱟᱛᱮ ᱟᱯᱮ ᱫᱚ ᱥᱟᱢᱟᱝ ᱥᱮᱫ ᱨᱮᱜᱮ ᱯᱮ ᱛᱟᱦᱮᱱ ᱛᱟᱵᱚᱱᱟ᱾ ᱟᱨ ᱡᱟᱦᱟᱸᱭ ᱠᱚᱣᱟᱜ ᱥᱟᱥᱟᱝ ᱫᱟᱦᱲᱤ ᱵᱟᱹᱱᱩᱜ ᱟᱱ ᱫᱚ, ᱩᱱᱠᱩ ᱫᱚ ᱠᱟᱹᱡ ᱯᱮ ᱛᱟᱭᱚᱢ ᱧᱚᱜᱚᱜ ᱛᱟᱵᱚᱱᱟ᱾ ᱡᱟᱦᱟᱸᱭ ᱵᱟᱵᱟ ᱦᱚᱲ ᱠᱚ ᱥᱟᱥᱟᱝ ᱫᱟᱦᱲᱤ ᱵᱟᱹᱱᱩᱜ ᱟᱱ ᱛᱟᱵᱚᱱᱟ, ᱩᱱᱠᱩ ᱫᱚ ᱠᱟᱹᱡ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱨᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾